ᱱᱚᱝᱠᱟ ᱤᱨ ᱵᱷᱤᱸᱫᱟᱹᱲ ᱵᱟᱲᱟ ᱟᱠᱟᱫᱼᱟ ᱞᱮ᱾ ᱟᱨ ᱤᱱᱠᱟᱹ ᱨᱚᱦᱚᱲ ᱫᱚ ᱨᱚᱦᱚᱲ ᱧᱚᱜ ᱟᱠᱟᱱᱟ, ᱜᱚᱥᱚ ᱜᱚᱥᱚ ᱫᱷᱟᱨᱟ, ᱯᱩᱨᱟᱹ ᱵᱟᱭ ᱨᱚᱦᱚᱲ ᱟᱠᱟᱱᱟ᱾ ᱠᱞᱤᱭᱟᱨ ᱥᱤᱛᱩᱝ ᱵᱟᱭ ᱧᱟᱢ ᱟᱠᱟᱫᱼᱟ ᱥᱮ, ᱚᱱᱟ ᱰᱩᱸᱰᱨᱩᱜ ᱥᱤᱛᱩᱝ ᱮ ᱧᱟᱢ ᱟᱠᱟᱫᱼᱟ᱾ ᱥᱟᱱᱟᱢ ᱠᱚ ᱡᱚᱦᱟᱨ, ᱛᱮᱦᱮᱧᱟᱜ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚ ᱟᱞᱮ ᱥᱮᱱ ᱫᱚ ᱡᱟᱹᱯᱩᱫ ᱵᱟᱲᱟᱭᱮᱫᱼᱟᱭ᱾ ᱡᱟᱹᱯᱩᱫ ᱢᱮᱱ ᱫᱚ ᱦᱟᱸᱜ ᱱᱚᱜᱼᱚᱭ ᱫᱟᱜ ᱮ ᱡᱷᱤᱯᱤᱨ ᱡᱷᱤᱯᱤᱨ ᱮ ᱧᱩᱨ ᱜᱚᱫ ᱠᱮᱜᱼᱟ᱾ ᱟᱨ ᱟᱞᱮ ᱫᱚ ᱵᱟᱹᱫᱽ ᱞᱮ ᱦᱮᱡ ᱟᱠᱟᱱ ᱛᱟᱵᱚᱱᱟ᱾ ᱵᱟᱹᱫᱽ ᱨᱮᱫᱚ ᱦᱩᱲᱩ ᱢᱮᱱᱟᱜᱼᱟ ᱱᱟᱦᱟᱜ, ᱤᱨ ᱠᱟᱜᱼᱟ ᱞᱮ᱾ ᱟᱨ ᱩᱱᱟᱹᱜ ᱨᱚᱦᱚᱲ ᱦᱚᱸ ᱵᱟᱭ ᱨᱚᱦᱚᱲ ᱟᱠᱟᱱ ᱛᱟᱦᱮᱸᱫ, ᱥᱤᱛᱩᱝ ᱚᱱᱠᱟ ᱵᱟᱭ ᱧᱟᱢ ᱟᱠᱟᱫᱼᱟ᱾ ᱟᱫᱚ ᱜᱚᱥᱚ ᱫᱷᱟᱨᱟ ᱟᱠᱟᱱᱟ, ᱚᱱᱟ ᱜᱮ ᱱᱟᱦᱟᱜ ᱞᱮ ᱵᱤᱸᱰᱟᱹ ᱵᱟᱲᱟ ᱠᱮᱫ ᱛᱮ ᱱᱚᱜᱼᱚ ᱱᱚᱰᱮ ᱞᱮ ᱡᱟᱹᱲᱤ ᱦᱚᱴᱚ ᱟᱠᱟᱫᱼᱟ ᱚᱱᱟ ᱟᱲᱮ ᱨᱮ᱾ ᱟᱨ ᱱᱩᱭ ᱛᱟᱨᱟ ᱫᱚ ᱵᱟᱹᱦᱩ ᱦᱚᱸ ᱱᱟᱦᱟᱜ ᱤᱧ ᱜᱚᱲᱚ ᱦᱚᱪᱚ ᱟᱠᱟᱫᱮ ᱜᱮ᱾ ᱵᱟᱭ ᱦᱤᱡᱩᱜ ᱠᱟᱱ ᱛᱟᱦᱮᱸᱫ, ᱢᱮᱱᱮᱫᱼᱟᱭ, "ᱤᱧ ᱫᱚ ᱚᱲᱟᱜ ᱨᱤᱧ ᱠᱟᱹᱢᱤ ᱵᱟᱲᱟᱭ ᱛᱟᱞᱟᱝᱟ, ᱫᱟᱜ ᱠᱚᱧ ᱞᱩᱭᱟ᱾" ᱟᱨ ᱱᱩᱭᱤᱧ ᱟᱹᱜᱩ ᱛᱚᱨᱟ ᱟᱠᱟᱫᱮᱭᱟ᱾ ᱮᱱᱟ ᱢᱟ ᱵᱟᱹᱭ ᱵᱟᱹᱭ ᱜᱮ ᱧᱩᱨᱮᱫ ᱛᱟᱦᱮᱸᱫ, ᱟᱨ ᱱᱤᱛᱚᱜ ᱫᱚ ᱱᱚᱜᱼᱚᱭ ᱡᱳᱨ ᱫᱷᱟᱨᱟ ᱤᱫᱤ ᱠᱮᱜᱼᱟᱭ ᱱᱟᱦᱟᱜ᱾ ᱟᱨ ᱛᱤᱱᱟᱹᱜ ᱡᱳᱨᱮ ᱫᱟᱜᱮᱜᱼᱟ, ᱵᱟᱝᱠᱷᱟᱱ ᱦᱟᱸᱜ ᱟᱹᱰᱤ ᱞᱮ ᱦᱚᱭᱨᱟᱱ ᱩᱛᱟᱹᱨᱚᱜᱼᱟ᱾ ᱵᱤᱸᱰᱟᱹ ᱠᱚ ᱞᱚᱦᱚᱫ ᱞᱮᱱᱠᱷᱟᱱ ᱦᱟᱸᱜ ᱜᱚᱡᱟᱜᱼᱟ, ᱟᱨ ᱵᱟᱝᱠᱷᱟᱱ ᱚᱱᱟᱜᱮ ᱟᱨᱦᱚᱸ ᱛᱟᱥᱮ ᱵᱟᱲᱟᱭ ᱢᱮ, ᱟᱨᱦᱚᱸ ᱦᱟᱢᱟᱞᱚᱜᱼᱟ, ᱟᱨᱦᱚᱸ ᱵᱟᱝᱠᱷᱟᱱ ᱧᱤᱫᱤᱨ ᱠᱚᱠᱚ ᱡᱚᱢᱟ᱾ ᱟᱨ ᱟᱹᱰᱤ ᱱᱟᱦᱟᱜ ᱦᱚᱨᱚᱵᱚᱨᱚ ᱯᱟᱲᱟᱣ ᱟᱞᱮᱭᱟ᱾ ᱟᱨ ᱱᱤᱛ ᱛᱮᱜᱮ ᱟᱨᱦᱚᱸ ᱫᱟᱜ ᱮ ᱡᱳᱨ ᱤᱫᱤ ᱠᱮᱜᱼᱟ᱾ ᱟᱨᱦᱚᱸ ᱦᱟᱱᱛᱮ ᱨᱮ ᱱᱟᱦᱟᱜ ᱵᱟᱨᱭᱟ ᱫᱚ ᱵᱟᱝᱟ, ᱯᱮᱭᱟ ᱵᱟᱹᱫᱽ ᱞᱮ ᱤᱨ ᱠᱟᱜᱼᱟ ᱦᱟᱱᱛᱮ ᱨᱮ, ᱤᱱᱠᱟᱹ ᱦᱚᱯᱚᱱ ᱫᱷᱟᱨᱟ ᱦᱟᱸᱜ ᱜᱮ᱾ ᱟᱨ ᱚᱸᱰᱮ ᱱᱟᱦᱟᱜ ᱞᱤᱧ ᱪᱟᱞᱟᱜᱼᱟ, ᱚᱸᱰᱮ ᱦᱚᱸ ᱢᱤᱫᱴᱮᱱ ᱜᱚᱥᱚ ᱫᱷᱟᱨᱟ ᱟᱠᱟᱱᱟ, ᱟᱫᱷᱟᱱ ᱫᱚ ᱵᱮᱨᱮᱞ ᱜᱮᱭᱟ, ᱚᱱᱟ ᱫᱚ ᱦᱟᱸᱜ ᱵᱟᱝ ᱛᱚᱞ ᱦᱩᱭᱩᱜᱼᱟ ᱯᱟᱞᱮ᱾ ᱚᱱᱟ ᱜᱚᱥᱚ ᱫᱷᱟᱨᱟ ᱟᱠᱟᱱᱟ ᱚᱠᱟ ᱱᱟᱦᱟᱜ, ᱚᱱᱟᱜᱮ ᱛᱚᱞ ᱵᱤᱸᱰᱟᱹ ᱦᱩᱭᱩᱜ ᱛᱮ ᱚᱱᱟ ᱦᱚᱸ ᱱᱚᱝᱠᱟ ᱜᱮ ᱡᱟᱹᱲᱤ ᱦᱚᱴᱚ ᱦᱩᱭᱩᱜᱼᱟ᱾ ᱟᱫᱚ ᱚᱱᱠᱟ ᱠᱷᱟᱱ ᱫᱚ ᱯᱟᱞᱮ ᱩᱱᱟᱹᱜ ᱵᱟᱭ ᱞᱚᱦᱚᱫᱚᱜᱼᱟ᱾ ᱟᱨ ᱴᱷᱤᱠ ᱜᱮᱭᱟ ᱛᱚᱵᱮ, ᱢᱟᱲᱟᱝ ᱥᱮᱫ ᱵᱷᱤᱰᱤᱭᱳ ᱧᱮᱞ ᱛᱟᱵᱚᱱ ᱯᱮ᱾ ᱟᱨ ᱚᱸᱰᱮ ᱱᱟᱦᱟᱜ ᱞᱤᱧ ᱪᱟᱞᱟᱜ ᱠᱟᱱᱟ ᱵᱟᱹᱦᱩ ᱛᱟᱹᱞᱤᱧ, ᱟᱨ ᱚᱸᱰᱮ ᱱᱟᱦᱟᱜ ᱛᱚᱞ ᱠᱟᱛᱮ ᱚᱱᱠᱟ ᱜᱮ ᱡᱟᱹᱲᱤ ᱦᱩᱭᱩᱜᱼᱟ᱾ ᱱᱤᱛᱚᱜ ᱱᱟᱦᱟᱜ ᱱᱚᱜᱼᱚᱭ ᱟᱨ ᱢᱤᱫᱴᱟᱝ ᱵᱟᱹᱫᱽ ᱞᱤᱧ ᱥᱮᱴᱮᱨᱮᱱᱟ᱾ ᱱᱚᱜᱼᱚ ᱱᱚᱝᱠᱟ ᱤᱨ ᱵᱷᱤᱸᱫᱟᱹᱲ ᱵᱟᱲᱟ ᱟᱠᱟᱫᱼᱟ ᱞᱮ᱾ ᱟᱨ ᱤᱱᱠᱟᱹ ᱨᱚᱦᱚᱲ ᱫᱚ ᱨᱚᱦᱚᱲ ᱧᱚᱜ ᱟᱠᱟᱱᱟ, ᱜᱚᱥᱚ ᱜᱚᱥᱚ ᱫᱷᱟᱨᱟ, ᱯᱩᱨᱟᱹ ᱵᱟᱭ ᱨᱚᱦᱚᱲ ᱟᱠᱟᱱᱟ᱾ ᱠᱞᱤᱭᱟᱨ ᱥᱤᱛᱩᱝ ᱵᱟᱭ ᱧᱟᱢ ᱟᱠᱟᱫᱼᱟ ᱥᱮ, ᱚᱱᱟ ᱰᱩᱸᱰᱨᱩᱜ ᱥᱤᱛᱩᱝ ᱮ ᱧᱟᱢ ᱟᱠᱟᱫᱼᱟ᱾ ᱟᱨ ᱠᱞᱤᱭᱟᱨ ᱥᱤᱛᱩᱝ ᱡᱩᱫᱤ ᱧᱟᱢ ᱠᱮ ᱠᱷᱟᱱ ᱵᱟᱨᱭᱟ ᱥᱤᱛᱩᱝ ᱨᱮᱜᱮ ᱚᱱᱟ ᱨᱚᱦᱚᱲ ᱠᱚᱜᱼᱟ᱾ ᱟᱨ ᱦᱟᱱᱮ ᱦᱟᱱᱛᱮ ᱨᱮ ᱛᱟᱵᱚᱱ ᱜᱟᱹᱰᱤ ᱞᱤᱧ ᱫᱚᱦᱚ ᱦᱚᱴᱚ ᱟᱠᱟᱫᱼᱟ᱾ ᱟᱨ ᱚᱱᱮ ᱚᱱᱛᱮ ᱫᱚ ᱛᱟᱵᱚᱱ ᱢᱮᱨᱚᱢ ᱠᱚ ᱟᱹᱲᱡᱷᱟᱹᱣ ᱟᱠᱟᱫᱼᱟ ᱥᱮ, ᱚᱱᱟ ᱠᱷᱟᱹᱛᱤᱨ ᱚᱱᱛᱮ ᱫᱚ ᱛᱟᱭᱚᱢ ᱛᱮ ᱱᱟᱦᱟᱜ ᱞᱤᱧ ᱛᱚᱞᱟ᱾ ᱱᱚᱜᱼᱚ ᱱᱚᱛᱮ ᱵᱮᱥ ᱜᱮᱭᱟ, ᱱᱚᱛᱮ ᱢᱟᱲᱟᱝ ᱞᱤᱧ ᱛᱚᱞᱟ᱾ ᱛᱟᱨᱯᱚᱨᱮ ᱛᱟᱵᱚᱱ ᱟᱨ ᱢᱤᱫᱴᱟᱝ ᱵᱟᱹᱫᱽ ᱤᱧ ᱫᱮᱠᱷᱟᱣ ᱟᱯᱮᱭᱟ, ᱱᱚᱜᱼᱚ ᱱᱚᱣᱟ᱾ ᱚᱱᱟ ᱦᱚᱸ ᱟᱞᱮ ᱜᱮᱞᱮ ᱤᱨ ᱟᱠᱟᱫᱼᱟ᱾ ᱟᱨ ᱤᱱᱟᱹ ᱦᱤᱞᱳᱜ ᱫᱚ ᱰᱩᱸᱰᱨᱩᱜ ᱫᱷᱟᱨᱟ ᱟᱠᱟᱫ ᱜᱮ ᱛᱟᱦᱮᱸᱫ, ᱟᱫᱚᱞᱮ ᱚᱱᱮ ᱵᱟᱭ ᱫᱟᱜᱟ, ᱟᱨ ᱚᱱᱟ ᱛᱮᱞᱮ ᱤᱨ ᱟᱠᱟᱫᱼᱟ᱾ ᱚᱱᱟ ᱫᱚ ᱦᱟᱸᱜ ᱵᱟᱭ ᱨᱚᱦᱚᱲ ᱟᱠᱟᱱᱟ, ᱧᱮᱞ ᱵᱟᱲᱟ ᱠᱮᱫᱼᱟ ᱞᱤᱧ᱾ ᱟᱨ ᱱᱤᱛᱚᱜ ᱫᱚ ᱛᱟᱵᱚᱱ ᱛᱚᱞ ᱛᱚᱵᱮ ᱞᱤᱧ ᱥᱴᱟᱨᱴ ᱩᱛᱟᱹᱨ ᱞᱮᱜᱮ, ᱟᱨ ᱵᱟᱝᱠᱷᱟᱱ ᱟᱨ ᱦᱟᱸᱜ ᱡᱳᱨ ᱫᱷᱟᱨᱟ ᱦᱟᱸᱜ ᱡᱟᱹᱲᱤ᱾ ᱟᱨ ᱱᱤᱛᱚᱜ ᱫᱚ ᱛᱟᱵᱚᱱ ᱦᱟᱸᱜ ᱱᱚᱜᱼᱚ ᱱᱚᱰᱮ ᱞᱮ ᱡᱟᱹᱲᱤ ᱦᱩᱭ ᱠᱮᱜᱼᱟ᱾ ᱟᱨ ᱚᱱᱟ ᱫᱚ ᱜᱷᱩᱴᱩ ᱵᱟᱹᱫᱽ ᱨᱮᱭᱟᱜ, ᱟᱨ ᱦᱟᱱᱟ ᱞᱟᱛᱟᱨ ᱵᱟᱹᱫᱽ ᱨᱮᱭᱟᱜ ᱫᱚ ᱛᱟᱦᱮᱸᱭᱮᱱ ᱜᱮᱭᱟ᱾ ᱟᱨ ᱚᱱᱟ ᱵᱮᱨᱮᱞ ᱜᱮ ᱠᱷᱟᱹᱛᱤᱨ ᱵᱟᱞᱮ ᱛᱚᱞ ᱞᱮᱜᱼᱟ᱾ ᱟᱨ ᱱᱚᱣᱟ ᱫᱚ ᱱᱚᱜᱼᱚ ᱱᱚᱝᱠᱟ ᱞᱮ ᱡᱟᱹᱲᱤ ᱠᱮᱜᱼᱟ᱾ ᱱᱚᱣᱟ ᱫᱚ ᱦᱟᱸᱜ ᱟᱲᱮ ᱨᱮ ᱱᱟᱦᱟᱜ ᱞᱮ ᱫᱚᱦᱚ ᱠᱮᱜᱼᱟ᱾ ᱟᱨ ᱱᱚᱝᱠᱟ ᱞᱮ ᱜᱟᱫᱟ ᱟᱠᱟᱜᱼᱟ ᱱᱟᱦᱟᱜ, ᱟᱞᱚ ᱞᱚᱦᱚᱫᱚᱜ ᱞᱮᱠᱟ᱾ ᱟᱨ ᱡᱳᱨᱮ ᱫᱟᱜᱽ ᱠᱷᱟᱱ ᱫᱚ ᱱᱟᱦᱟᱜ ᱟᱹᱰᱤ ᱜᱟᱱ ᱜᱮ ᱞᱚᱦᱚᱫᱚᱜᱼᱟ, ᱟᱹᱰᱤ ᱫᱩᱠ ᱜᱮ ᱵᱩᱡᱷᱟᱹᱜ ᱠᱟᱱᱟ᱾ ᱤᱨ ᱢᱟᱞᱮ ᱤᱨ ᱠᱮᱜᱼᱟ, ᱟᱨ ᱟᱞᱮ ᱦᱚᱸ ᱵᱟᱞᱮ ᱴᱷᱤᱠᱟᱹ ᱜᱚᱫ ᱞᱮᱜᱼᱟ ᱦᱟᱸᱜ ᱚᱱᱠᱟᱭ ᱫᱟᱜ ᱩᱛᱟᱹᱨᱟ ᱢᱮᱱᱛᱮ᱾ ᱟᱨ ᱱᱚᱜᱼᱚᱭ ᱛᱚᱨᱟ ᱞᱟᱛᱟᱨᱟᱜ ᱛᱟᱦᱮᱸᱭᱮᱱᱟ, ᱱᱚᱣᱟ ᱢᱟ ᱵᱟᱞᱮ ᱛᱚᱞ ᱠᱟᱜᱼᱟ᱾ ᱢᱟᱦᱟᱱᱛᱮᱨ ᱦᱤᱞᱳᱜ ᱜᱮᱞᱮ ᱤᱨ ᱟᱠᱟᱫ ᱫᱚ, ᱟᱨ ᱰᱩᱸᱰᱨᱩᱜ ᱨᱮᱜᱮ ᱫᱚᱦᱚ ᱟᱠᱟᱫᱼᱟ, ᱥᱤᱛᱩᱝ ᱠᱮ ᱠᱷᱟᱱᱮ ᱨᱚᱦᱚᱲ ᱠᱚᱜᱼᱟ ᱦᱩᱱᱟᱹᱝ, ᱟᱨ ᱛᱚᱞ ᱠᱟᱛᱮ ᱱᱚᱝᱠᱟ ᱜᱮ ᱡᱟᱹᱲᱤ ᱵᱟᱲᱟ ᱦᱩᱭ ᱠᱚᱜᱼᱟ ᱦᱩᱱᱟᱹᱝ᱾ ᱟᱨ ᱱᱚᱜᱼᱚ ᱱᱚᱝᱠᱟ ᱟᱞᱮ ᱥᱮᱫ ᱢᱟ ᱡᱟᱹᱯᱩᱫ ᱩᱛᱟᱹᱨᱮᱜᱼᱟᱭ᱾ ᱟᱨ ᱵᱟᱹᱦᱩ ᱦᱟᱹᱱᱤ ᱛᱟᱨᱟ ᱛᱟᱵᱚᱱ ᱟᱬᱜᱚ ᱟᱠᱟᱱᱟ ᱵᱟᱹᱫᱽ, ᱧᱮᱞᱮᱫᱼᱟᱭ ᱨᱚᱦᱚᱲ ᱟᱠᱟᱱᱟ ᱥᱮ ᱵᱟᱝ, ᱟᱨ ᱟᱭᱳ ᱦᱚᱸ ᱪᱟᱞᱟᱣ ᱟᱠᱟᱱᱟ᱾ ᱟᱨ ᱯᱩᱨᱟᱹ ᱱᱚᱜᱼᱚ ᱱᱚᱝᱠᱟ ᱡᱟᱹᱲᱤ ᱩᱛᱟᱹᱨ ᱠᱮᱜᱼᱟᱭ᱾ ᱟᱨ ᱱᱤᱛᱚᱜ ᱫᱚ ᱛᱚᱵᱮ ᱱᱤᱭᱟᱹ ᱜᱮ ᱡᱟᱹᱲᱤ ᱠᱟᱛᱮ ᱚᱲᱟᱜ ᱥᱮᱱ ᱞᱮ ᱪᱟᱞᱟᱜᱼᱟ ᱟᱞᱮ ᱦᱚᱸ᱾ ᱟᱨ ᱟᱞᱮ ᱥᱩᱢᱩᱝᱟᱜ ᱫᱚ ᱱᱟᱦᱟᱜ ᱵᱟᱝ ᱞᱚᱦᱚᱫᱚᱜ ᱠᱟᱱᱟ, ᱱᱚᱝᱠᱟ ᱫᱚ ᱟᱹᱰᱤ ᱜᱟᱱ ᱦᱚᱲᱟᱜ ᱜᱮ ᱞᱚᱦᱚᱫᱚᱜ ᱠᱟᱱᱟ᱾ ᱟᱹᱰᱤ ᱫᱩᱠ ᱫᱷᱟᱨᱟ ᱜᱮ ᱵᱩᱡᱷᱟᱹᱜ ᱠᱟᱱᱟ᱾ ᱟᱨ ᱪᱮᱫ ᱵᱚᱱ ᱞᱟᱹᱭᱟ, ᱪᱚᱴ ᱪᱟᱸᱫᱳ ᱜᱮ ᱱᱚᱝᱠᱟ ᱠᱮᱫ ᱵᱚᱱᱟᱭ᱾ ᱟᱨ ᱛᱤᱱᱟᱹᱜ ᱦᱩᱭᱩᱜ ᱠᱟᱱᱟ ᱧᱮᱞᱟᱵᱚᱱ ᱦᱟᱸᱜ᱾ ᱜᱟᱹᱰᱤ ᱠᱚ ᱯᱩᱨᱟᱹ ᱞᱚᱦᱚᱫ ᱪᱟᱵᱟ ᱩᱛᱟᱹᱨ ᱠᱟᱱ ᱛᱟᱹᱞᱤᱧᱟ᱾ ᱟᱨ ᱱᱤᱛᱚᱜ ᱫᱚ ᱯᱩᱨᱟᱹ ᱚᱲᱟᱜ ᱥᱮᱱ ᱜᱮ ᱪᱟᱞᱟᱣ ᱦᱩᱭᱩᱜᱼᱟ᱾ ᱟᱨ ᱞᱚᱦᱚᱫ ᱞᱮᱱᱠᱷᱟᱱ ᱢᱟ ᱦᱟᱸᱜ ᱨᱟᱵᱟᱝ ᱜᱮ ᱵᱩᱡᱷᱟᱹᱜᱼᱟ᱾ ᱟᱨ ᱥᱟᱹᱲᱤ ᱛᱮᱦᱚᱸ ᱵᱟᱝ ᱡᱚᱫᱚᱜ ᱠᱟᱱᱟ᱾ ᱤᱱᱠᱟᱹ ᱜᱮ ᱡᱟᱦᱟᱸ ᱞᱮᱠᱟ ᱡᱚᱫᱚᱜ᱾ The next day. ᱥᱟᱱᱟᱢ ᱠᱚ ᱥᱟᱹᱜᱩᱱ ᱥᱮᱛᱟᱜ᱾ ᱟᱨ ᱦᱚᱞᱟᱱᱚᱜ ᱛᱟᱵᱚᱱ ᱵᱞᱚᱜ ᱵᱷᱤᱰᱤᱭᱳ ᱫᱚ ᱵᱟᱹᱧ ᱢᱩᱪᱟᱹᱫ ᱞᱮᱜᱼᱟ᱾ ᱦᱚᱞᱟ ᱫᱚ ᱵᱩᱫᱷᱵᱟᱨ ᱛᱟᱦᱮᱸ ᱠᱟᱱᱟ ᱟᱨ ᱛᱮᱦᱮᱧ ᱫᱚ ᱜᱩᱨᱩᱵᱟᱨ᱾ ᱟᱨ ᱛᱮᱦᱮᱧ ᱦᱟᱸᱜ ᱱᱚᱣᱟ ᱵᱷᱤᱰᱤᱭᱳ ᱫᱚᱯᱮ ᱧᱟᱢ ᱫᱟᱲᱮᱭᱟᱜ ᱛᱟᱵᱚᱱᱟ᱾ ᱟᱨ ᱱᱚᱜᱼᱚᱭ ᱛᱟᱨᱟ ᱥᱮᱛᱟᱜ ᱵᱮᱨᱮᱫ ᱵᱟᱲᱟ ᱠᱟᱛᱮᱫ ᱦᱟᱸᱜ ᱫᱩᱲᱩᱵ ᱵᱟᱲᱟ ᱦᱩᱭ ᱠᱟᱱᱟ᱾ ᱤᱧ ᱫᱚ ᱟᱨᱤᱧ ᱫᱟᱹᱛᱟᱹᱱᱤ ᱯᱷᱨᱮᱥ ᱵᱟᱲᱟ ᱧᱚᱜ ᱟᱠᱟᱱ ᱛᱟᱵᱚᱱᱟ᱾ ᱟᱨ ᱵᱟᱦᱨᱮ ᱥᱮᱱ ᱤᱧ ᱪᱟᱞᱟᱣ ᱞᱮᱱᱟ, ᱟᱹᱰᱤ ᱡᱳᱨ ᱨᱟᱵᱟᱝ ᱠᱟᱱᱟ᱾ ᱚᱱᱟᱛᱮ ᱱᱚᱰᱮ ᱚᱲᱟᱜ ᱵᱷᱤᱛᱤᱨ ᱵᱚᱞᱚ ᱦᱩᱭ ᱠᱟᱱᱟ᱾ ᱵᱟᱹᱦᱩ ᱛᱟᱵᱚᱱ ᱦᱟᱸᱜ ᱦᱟᱹᱱᱤ ᱦᱟᱸᱰᱮ ᱫᱟᱠᱟᱭ ᱪᱚᱸᱫᱟ ᱟᱠᱟᱜᱼᱟ᱾ ᱟᱨ ᱱᱚᱜᱼᱚ ᱱᱚᱰᱮ ᱦᱚᱞᱚᱝ ᱦᱟᱸᱜ ᱮ ᱥᱤᱯᱤᱭᱮᱜᱼᱟ᱾ ᱟᱨ ᱵᱤᱴᱤ ᱞᱟᱹᱜᱤᱫ ᱦᱟᱸᱜ ᱰᱩᱸᱵᱩᱜ ᱮ ᱵᱮᱱᱟᱣ ᱞᱟᱹᱜᱤᱫ᱾ ᱟᱨ ᱚᱱᱟᱛᱮ ᱵᱤᱴᱤ ᱦᱚᱸ ᱟᱹᱰᱤ ᱨᱟᱹᱥᱠᱟᱹ ᱨᱮ ᱢᱮᱱᱟᱭᱟ, ᱡᱚᱢ ᱥᱟᱱᱟᱭᱮ ᱠᱟᱱᱟ᱾ ᱟᱨ ᱚᱥᱴᱚᱢᱤ ᱨᱮ ᱛᱟᱵᱚᱱ ᱠᱚ ᱰᱩᱸᱵᱩᱜ ᱧᱚᱜ ᱞᱮᱜᱼᱟ ᱛᱚ, ᱚᱱᱟ ᱡᱚᱢ ᱜᱮ ᱱᱟᱦᱟᱜ ᱮ ᱯᱟᱹᱨᱠᱟᱹᱣ ᱠᱟᱱᱟ ᱟᱨ ᱚᱱᱟ ᱦᱚᱞᱚᱝ ᱜᱮ ᱥᱟᱨᱮᱡ ᱟᱠᱟᱱᱟ᱾ ᱚᱱᱟᱛᱮ ᱱᱟᱦᱟᱜ ᱰᱩᱸᱵᱩᱜ ᱱᱟᱦᱟᱜ ᱮ ᱡᱚᱢᱟ᱾ ᱟᱨ ᱚᱱᱟᱛᱮ ᱟᱹᱰᱤ ᱨᱟᱹᱥᱠᱟᱹ ᱨᱮ ᱢᱮᱱᱟᱭ ᱛᱟᱵᱚᱱᱟ᱾ ᱟᱨ ᱫᱟᱜ ᱡᱟᱹᱯᱩᱫ ᱫᱚ ᱱᱟᱦᱟᱜ ᱵᱟᱝ ᱪᱟᱵᱟ ᱟᱠᱟᱱ ᱛᱟᱵᱚᱱᱟ, ᱚᱱᱟᱛᱮ ᱟᱹᱰᱤ ᱨᱮᱭᱟᱲ ᱵᱩᱡᱷᱟᱹᱜ ᱠᱟᱱᱟ᱾ ᱟᱨ ᱦᱚᱞᱟ ᱡᱟᱦᱟᱸ ᱜᱮ ᱱᱟᱦᱟᱜ ᱵᱤᱸᱰᱟᱹ ᱠᱚᱞᱮ ᱛᱚᱞ ᱵᱟᱲᱟ ᱟᱠᱟᱫᱼᱟ, ᱚᱱᱟ ᱠᱚᱫᱚ ᱱᱟᱦᱟᱜ ᱯᱟᱞᱮ ᱞᱚᱦᱚᱫ ᱮᱱ ᱜᱮᱭᱟ᱾ ᱧᱮᱧᱮᱞ ᱦᱚᱸ ᱵᱟᱝ ᱪᱟᱞᱟᱣ ᱦᱩᱭ ᱠᱟᱱᱟ ᱨᱟᱵᱟᱝ ᱠᱟᱱ ᱠᱷᱟᱹᱛᱤᱨ᱾ ᱫᱟᱜ ᱯᱩᱨᱟᱹᱢ ᱞᱮᱵᱮᱫ ᱟᱠᱟᱫ ᱠᱷᱟᱱ ᱜᱮ ᱯᱩᱨᱟᱹ ᱵᱚᱨᱚᱯᱷ ᱮᱢ ᱞᱮᱵᱮᱫ ᱟᱠᱟᱫ ᱞᱮᱠᱟᱢ ᱵᱩᱡᱷᱟᱹᱣ ᱜᱚᱫᱟ, ᱚᱱᱠᱟ ᱵᱩᱡᱷᱟᱹᱜ ᱠᱟᱱᱟ᱾ ᱵᱟᱦᱨᱮ ᱥᱮᱫ ᱤᱧ ᱩᱰᱩᱠ ᱞᱮᱱᱟ ᱤᱧ ᱫᱚ, ᱚᱱᱟᱛᱮ ᱞᱚᱜᱚᱱ ᱤᱧ ᱫᱟᱹᱛᱟᱹᱱᱤᱭᱮᱱᱟ᱾ ᱟᱨ ᱦᱚᱞᱟ ᱵᱟᱝ ᱫᱚ ᱱᱟᱥᱮ ᱱᱟᱥᱮ ᱵᱚᱦᱩᱛ ᱞᱤᱧ ᱞᱚᱦᱚᱫ ᱮᱱᱛᱮ ᱤᱧ ᱫᱚ ᱴᱷᱚᱱᱰᱟ ᱧᱟᱢ ᱠᱤᱫᱤᱧ ᱛᱟᱵᱚᱱᱟ᱾ ᱟᱨ ᱚᱱᱟ ᱠᱷᱟᱹᱛᱤᱨ ᱛᱮ ᱵᱟᱹᱫᱽ ᱦᱚᱸ ᱵᱟᱝ ᱪᱟᱞᱟᱣ ᱦᱩᱭ ᱠᱟᱱᱟ᱾ ᱫᱟᱜ ᱠᱚ ᱵᱚᱱᱫ ᱵᱟᱲᱟ ᱞᱮᱜᱮ ᱱᱟᱦᱟᱜ ᱪᱟᱞᱟᱣ ᱦᱩᱭᱩᱜᱼᱟ᱾ ᱟᱨ ᱵᱞᱚᱜ ᱵᱷᱤᱰᱤᱭᱳ ᱛᱟᱵᱚᱱ ᱱᱚᱛᱮ ᱨᱮᱜᱮᱧ ᱢᱩᱪᱟᱹᱫᱟ᱾ ᱟᱨ ᱵᱤᱴᱤᱭᱟᱜ ᱯᱤᱴᱷᱟᱹ ᱥᱮ ᱱᱟᱦᱟᱜ ᱰᱩᱸᱵᱩᱜ ᱮ ᱵᱮᱱᱟᱣᱟᱭ ᱠᱟᱱᱟ ᱵᱟᱹᱦᱩ᱾ ᱟᱨ ᱚᱱᱟ ᱫᱚ ᱱᱟᱦᱟᱜ ᱜᱟᱯᱟ ᱦᱟᱸᱜ ᱵᱞᱚᱜ ᱵᱷᱤᱰᱤᱭᱳ ᱨᱮᱯᱮ ᱧᱟᱢ ᱫᱟᱲᱮᱭᱟᱜᱼᱟ᱾ ᱟᱨ ᱵᱤᱴᱤ ᱥᱟᱞᱟᱜ ᱠᱟᱹᱴᱤᱡ ᱨᱚᱯᱚᱲ ᱧᱚᱜᱚᱜ ᱯᱮ, ᱵᱤᱴᱤ ᱪᱮᱫ ᱮ ᱢᱮᱱᱮᱫᱼᱟ᱾ ᱰᱩᱸᱵᱩᱜ ᱮᱢ ᱡᱚᱢᱟ ᱵᱟᱭᱳ? ᱥᱟᱱᱟᱢ ᱠᱚ ᱡᱚᱦᱟᱨ ᱟᱠᱚ ᱢᱮ᱾ ᱥᱟᱱᱟᱢ ᱠᱚ ᱡᱚᱦᱟᱨ᱾ ᱛᱮᱦᱮᱧ ᱫᱚ ᱰᱩᱸᱵᱩᱜ ᱤᱧ ᱡᱚᱢᱟ᱾ ᱛᱮᱦᱮᱧ ᱫᱚ ᱰᱩᱸᱵᱩᱜ ᱡᱚᱢᱟᱹᱧ᱾ ᱟᱨ ᱛᱮᱦᱮᱧ ᱫᱚ ᱡᱟᱹᱯᱩᱫ ᱨᱮ ᱚᱱᱟᱛᱮ ᱵᱤᱴᱤ ᱱᱟᱦᱟᱜ ᱠᱚ ᱰᱩᱸᱵᱩᱜ ᱟᱭ ᱠᱟᱱ ᱛᱟᱵᱚᱱᱟ ᱛᱚᱵᱮ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱛᱚᱵᱮ ᱱᱚᱛᱮ ᱨᱮᱜᱮᱧ ᱢᱩᱪᱟᱹᱫᱮᱫ ᱛᱟᱵᱚᱱᱟ, ᱡᱟᱹᱥᱛᱤ ᱵᱟᱵᱚᱱ ᱡᱤᱞᱤᱧᱟ᱾ ᱟᱨ ᱡᱟᱦᱟᱸᱭ ᱠᱚ ᱱᱚᱣᱟ ᱤᱧᱟᱹᱜ ᱵᱞᱚᱜ ᱵᱷᱤᱰᱤᱭᱳ ᱪᱮᱱᱮᱞ ᱯᱮ ᱱᱟᱣᱟ ᱜᱮᱭᱟ, ᱟᱨ ᱩᱱᱠᱩ ᱠᱚ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ᱾ ᱟᱨ ᱢᱩᱪᱟᱹᱫ ᱨᱮ ᱢᱟ ᱛᱚᱵᱮ ᱠᱷᱟᱱ ᱟᱞᱮ ᱯᱟᱦᱴᱟ ᱥᱮᱱ ᱠᱷᱚᱱ ᱥᱟᱱᱟᱢ ᱠᱚᱜᱮ ᱡᱚᱦᱟᱨ᱾